ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱡᱟᱭ ᱢᱟᱹᱥᱤ ᱠᱤ ᱡᱤᱥᱩ ᱢᱟᱨᱟᱝ᱾ ᱟᱥᱚᱜ ᱠᱟᱹᱱᱟᱹᱧ ᱤᱥᱥᱚᱨ ᱵᱟᱵᱟᱣᱟᱜ ᱫᱟᱭᱟ ᱟᱨ ᱫᱩᱞᱟᱹᱲ ᱛᱮ ᱟᱯᱮ ᱡᱚᱛᱚ ᱠᱚ ᱢᱚᱡᱽ ᱜᱮ ᱢᱮᱱᱟᱜ ᱯᱮᱭᱟ᱾ ᱫᱮᱞᱟ ᱛᱮᱦᱮᱧᱟᱜ ᱱᱚᱣᱟ ᱵᱷᱤᱰᱤᱭᱳ ᱦᱚᱛᱮ ᱛᱮ ᱢᱤᱫᱴᱤᱡ ᱢᱟᱨᱟᱝ ᱪᱮᱪᱮᱫᱟᱜ, ᱚᱠᱟ ᱫᱚ ᱟᱵᱚᱣᱟᱜ ᱡᱤᱭᱚᱱ ᱞᱟᱹᱜᱤᱫ ᱦᱩᱭᱩᱜ, ᱫᱮᱞᱟ ᱵᱚᱱ ᱪᱮᱫ ᱡᱚᱝᱟ ᱟᱨ ᱫᱷᱚᱨᱚᱢ ᱨᱮᱭᱟᱜ ᱦᱚᱨ ᱨᱮ ᱟᱨᱦᱚᱸ ᱡᱟᱢᱟᱱᱚᱜ ᱨᱮᱭᱟᱜ ᱵᱚᱱ ᱠᱩᱨᱩᱢᱩᱴᱩᱭᱟ᱾ ᱟᱫᱚ ᱞᱟᱹᱭ ᱠᱤᱭᱟᱹᱧ, ᱱᱚᱣᱟ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ, ᱡᱮᱢᱚᱱ ᱯᱩᱥᱴᱟᱹᱣ ᱛᱮ ᱟᱢᱮᱢ ᱵᱟᱰᱟᱭ ᱫᱟᱲᱮᱭᱟᱜ᱾ ᱟᱨ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱟᱨᱦᱚᱸ ᱵᱷᱤᱰᱤᱭᱳ ᱠᱚ ᱧᱟᱢ ᱞᱟᱹᱜᱤᱫ ᱥᱟᱵᱥᱠᱨᱟᱭᱤᱵ ᱠᱟᱢ᱾ ᱟᱨ ᱡᱟᱦᱟᱱᱟᱜ ᱵᱤᱥᱮᱥ ᱱᱮᱦᱚᱨ ᱠᱚᱭ ᱡᱚᱝ ᱡᱩᱫᱤ ᱟᱢᱟᱜ ᱢᱮᱱᱟᱜ ᱠᱷᱟᱡ, ᱟᱞᱮᱭᱟᱜ ᱱᱚᱣᱟ ᱱᱚᱢᱵᱚᱨ ᱨᱮ ᱟᱢᱮᱢ ᱥᱚᱢᱯᱚᱨᱠ ᱫᱟᱲᱮᱭᱟᱜᱼᱟ᱾ ᱟᱢ ᱞᱟᱹᱜᱤᱫ ᱞᱮ ᱠᱚᱭ ᱡᱚᱝᱟ, ᱟᱢᱟᱜ ᱜᱷᱟᱨᱚᱸᱡᱽ ᱞᱟᱹᱜᱤᱫ ᱞᱮ ᱠᱚᱭ ᱡᱚᱝᱟ, ᱡᱮᱢᱚᱱ ᱤᱥᱥᱚᱨ ᱵᱟᱵᱟ ᱫᱚ ᱟᱢ ᱟᱨ ᱟᱯᱮ ᱡᱚᱛᱚ ᱠᱚᱭ ᱫᱟᱭᱟᱣᱟᱯᱮ᱾ ᱛᱮᱦᱮᱧᱟᱜ ᱱᱚᱣᱟ ᱠᱟᱹᱴᱤᱡ ᱵᱷᱤᱰᱤᱭᱳ ᱦᱚᱛᱮ ᱛᱮᱵᱚᱱ ᱵᱟᱰᱟᱭᱟ ᱡᱮ ᱠᱤ ᱨᱟᱡᱟ ᱯᱷᱟᱨᱟᱣ ᱪᱮᱫ ᱞᱮᱠᱟᱭ ᱠᱩᱠᱢᱩ ᱞᱮᱫᱟ ᱟᱨ ᱚᱱᱟ ᱠᱩᱠᱢᱩ ᱨᱮᱭᱟᱜ ᱟᱥᱟᱨ ᱩᱱᱤ ᱨᱮ ᱪᱮᱫ ᱦᱩᱭᱱᱟ, ᱥᱮ ᱚᱱᱟ ᱠᱩᱠᱢᱩ ᱨᱮᱭᱟᱜ ᱨᱤᱭᱮᱠᱥᱚᱱ ᱩᱱᱤᱭᱟᱜ ᱡᱤᱭᱚᱱ ᱨᱮ ᱪᱮᱫ ᱦᱩᱭᱱᱟ, ᱥᱮ ᱠᱩᱠᱢᱩ ᱵᱟᱫᱽ ᱨᱮ ᱵᱚᱞᱮ ᱪᱮᱫ ᱮ ᱦᱩᱫᱤᱥ ᱠᱮᱫᱟ, ᱚᱱᱟ ᱵᱟᱵᱚᱛ ᱨᱮ ᱛᱮᱦᱮᱧᱟᱜ ᱱᱚᱣᱟ ᱵᱷᱤᱰᱤᱭᱳ ᱦᱚᱛᱮ ᱛᱮᱵᱚᱱ ᱵᱟᱰᱟᱭᱟ᱾ ᱠᱩᱠᱢᱩ ᱵᱟᱫᱽ ᱨᱮ ᱪᱮᱫ ᱠᱚ ᱦᱩᱭᱩᱜ ᱠᱟᱱᱟ, ᱡᱚᱛᱚ ᱵᱷᱤᱰᱤᱭᱳ ᱨᱮ ᱛᱮᱦᱮᱧ ᱵᱚᱱ ᱵᱟᱰᱟᱭᱟ᱾ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱟᱵᱚ ᱵᱚᱱ ᱵᱟᱰᱟᱭᱟ ᱡᱮ ᱠᱤ ᱯᱷᱟᱨᱟᱣ ᱨᱟᱡᱟ ᱪᱮᱫ ᱮ ᱠᱩᱠᱢᱩ ᱞᱮᱫᱟ ᱟᱨ ᱚᱱᱟ ᱠᱩᱠᱢᱩ ᱦᱚᱛᱮ ᱛᱮ ᱩᱱᱤ ᱪᱮᱫ ᱦᱩᱫᱤᱥ ᱦᱮᱡ ᱟᱫᱮᱭᱟ, ᱥᱮ ᱪᱮᱫ ᱞᱮᱠᱟ ᱩᱱᱤ ᱨᱮ ᱢᱤᱫᱴᱮᱱ ᱥᱟᱦᱚᱥ ᱥᱮ ᱵᱚᱛᱚᱨ ᱦᱮᱡ ᱮᱱᱟ, ᱚᱱᱟ ᱵᱟᱵᱚᱛ ᱨᱮᱵᱚᱱ ᱪᱟᱨᱪᱟᱭᱟ, ᱚᱱᱟ ᱵᱟᱵᱚᱛ ᱨᱮ ᱛᱮᱦᱮᱧ ᱵᱚᱱ ᱵᱟᱰᱟᱭᱟ᱾ ᱟᱫᱚ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ᱾ ᱫᱮᱞᱟ ᱛᱚᱵᱮ ᱵᱷᱤᱰᱤᱭᱳ ᱞᱟᱦᱟ ᱥᱮᱫ ᱵᱚᱱ ᱧᱮᱞᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱥᱚᱥᱛᱚᱨ ᱨᱮᱭᱟᱜ ᱠᱟᱛᱷᱟ ᱠᱚ ᱟᱭᱢᱟ ᱫᱤᱱ ᱠᱷᱚᱡ ᱛᱮᱦᱮᱧ ᱟᱵᱚ ᱵᱚᱱ ᱟᱸᱡᱚᱢ ᱮᱫᱟ, ᱟᱭᱢᱟ ᱫᱤᱱ ᱠᱷᱚᱡ ᱛᱮᱦᱮᱧ ᱵᱚᱱ ᱟᱸᱡᱚᱢ ᱟᱹᱜᱩᱭᱮᱫᱟ, ᱥᱮ ᱜᱤᱨᱡᱟᱹ ᱪᱟᱞᱟᱜ ᱨᱮ, ᱥᱮ ᱡᱟᱦᱟᱸ ᱡᱟᱭᱜᱟ ᱨᱮᱜᱮ ᱤᱥᱥᱚᱨ ᱨᱮᱱ ᱜᱩᱛᱤ ᱦᱚᱛᱮ ᱛᱮ, ᱥᱮ ᱟᱵᱚ ᱯᱟᱲᱦᱟᱣ ᱠᱟᱛᱮ ᱟᱭᱢᱟ ᱫᱷᱟᱣ ᱚᱱᱟ ᱯᱷᱟᱨᱟᱣ ᱨᱟᱡᱟ ᱵᱟᱵᱚᱛ ᱨᱮ ᱟᱵᱚ ᱵᱚᱱ ᱵᱟᱰᱟᱭ ᱠᱟᱜ ᱜᱮᱭᱟ᱾ ᱚᱱᱠᱟ ᱜᱮ ᱯᱷᱟᱨᱟᱣ ᱨᱟᱡᱟ ᱢᱤᱫᱴᱤᱡ ᱠᱩᱠᱢᱩᱭ ᱧᱮᱞ ᱞᱮᱫᱟ ᱟᱨ ᱩᱱᱤᱭᱟᱜ ᱡᱤᱭᱚᱱ ᱨᱮ ᱚᱱᱟ ᱠᱩᱠᱢᱩ ᱫᱚ ᱱᱚᱝᱠᱟᱱᱟᱜ ᱨᱤᱭᱮᱠᱥᱚᱱ ᱦᱮᱡ ᱮᱱᱟ, ᱮᱠᱫᱚᱢᱮ ᱵᱚᱛᱚᱨ ᱮᱱᱟ ᱟᱨ ᱚᱱᱟ ᱠᱩᱠᱢᱩ ᱨᱮᱭᱟᱜ ᱵᱷᱮᱫ ᱵᱟᱰᱟᱭ ᱥᱟᱱᱟᱭᱮᱫᱮ ᱠᱟᱱ ᱛᱟᱦᱮᱸᱱᱟ᱾ ᱫᱮᱞᱟ ᱵᱟᱭᱵᱮᱞ ᱨᱮᱭᱟᱜ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱡᱮᱱᱮᱥᱤᱥ ᱨᱮᱭᱟᱜ ᱯᱩᱛᱷᱤ 41 ᱦᱟᱹᱴᱤᱧ ᱟᱨ ᱯᱟᱲᱦᱟᱣ ᱛᱮᱫ ᱫᱚ ᱯᱟᱹᱦᱤᱞ ᱠᱟᱹᱞᱤ ᱠᱷᱚᱱ ᱵᱚᱱ ᱯᱟᱲᱦᱟᱣᱟ 8 ᱠᱟᱹᱞᱤ ᱦᱟᱹᱵᱤᱡ᱾ ᱚᱸᱰᱮ ᱱᱚᱝᱠᱟ ᱞᱮᱠᱟ ᱚᱞ ᱠᱟᱱᱟ, ᱦᱤᱱᱫᱤ ᱛᱮᱧ ᱯᱟᱲᱦᱟᱣ ᱛᱟᱵᱚᱱᱟ ᱟᱨ ᱚᱱᱟ ᱵᱚᱱ ᱵᱟᱰᱟᱭᱟ ᱡᱮ ᱠᱤ ᱩᱱᱤ ᱪᱮᱫ ᱠᱚ ᱚᱱᱟ ᱠᱩᱠᱢᱩ ᱨᱮ ᱩᱱᱤ ᱧᱮᱞ ᱞᱮᱫᱟ᱾ ᱱᱚᱰᱮ ᱚᱞ ᱠᱟᱱᱟ, पूरे 2 वर्ष बीतने पर फिरौन ने यह स्वप्न देखा, वह नील नदी के किनारे खड़ा है। ᱢᱮᱱᱫᱟ, 2 ᱵᱚᱪᱷᱚᱨ ᱯᱟᱨᱚᱢᱮᱱ ᱛᱟᱭᱱᱚᱢ ᱯᱷᱟᱨᱟᱣ ᱨᱟᱡᱟ ᱫᱚ ᱢᱤᱫᱴᱤᱡ ᱠᱩᱠᱢᱩᱭ ᱧᱮᱞ ᱫᱟ, ᱡᱮ ᱠᱤ ᱩᱱᱤ ᱫᱚ ᱱᱤᱞ ᱜᱟᱰᱟ ᱟᱲᱮ ᱨᱮᱭ ᱛᱤᱸᱜᱩ ᱟᱠᱟᱱᱟ᱾ और उस नदी में से सात सुंदर और मोटी गायें निकलकर कछार की घास चरने लगी। ᱛᱚᱵᱮ ᱚᱱᱟ ᱱᱤᱞ ᱜᱟᱰᱟ ᱠᱷᱚᱡ ᱥᱟᱛᱴᱤ ᱢᱚᱴᱟ ᱢᱚᱴᱟ ᱜᱟᱹᱭ ᱪᱮᱛᱟᱱ ᱜᱷᱩᱴᱩ ᱥᱮᱫ ᱨᱟᱠᱟᱵ ᱦᱮᱡ ᱠᱟᱛᱮ ᱜᱷᱟᱥ ᱠᱚ ᱟᱹᱛᱤᱧ ᱠᱟᱱᱟ ᱚᱸᱰᱮ᱾ और क्या देखा कि उनके पीछे और सात गायें जो कुरूप और दुर्बल है, नदी से निकली और दूसरी गायों के निकट नदी के तट पर जा खड़ी हुई। ᱟᱨ ᱤᱱᱟᱹ ᱵᱟᱫ ᱨᱮ ᱪᱮᱫ ᱦᱩᱭᱩᱜ ᱠᱟᱱᱟ? ᱩᱱᱠᱩ ᱢᱚᱴᱟ ᱜᱟᱹᱭ ᱠᱚ ᱟᱹᱛᱤᱧ ᱠᱟᱱ, ᱩᱱᱠᱩ ᱛᱟᱭᱱᱚᱢ ᱛᱮ ᱟᱨᱦᱚᱸ ᱚᱱᱟ ᱱᱤᱞ ᱜᱟᱰᱟ ᱠᱷᱚᱡ ᱟᱨᱦᱚᱸ ᱥᱟᱛᱴᱤ ᱜᱟᱹᱭ, ᱚᱠᱚᱭ ᱫᱚ ᱟᱹᱰᱤ ᱨᱚᱦᱚᱲ ᱟᱨ ᱮᱠᱮᱱ ᱡᱟᱝ ᱧᱮᱞᱚᱜ ᱠᱟᱱ ᱛᱟᱠᱚᱣᱟ, ᱩᱱᱠᱩ ᱫᱚ ᱚᱱᱟ ᱱᱤᱞ ᱜᱟᱰᱟ ᱠᱷᱚᱡ ᱨᱟᱠᱟᱵ ᱠᱟᱛᱮ ᱩᱱᱠᱩ ᱢᱚᱴᱟ ᱜᱟᱹᱭ ᱥᱩᱨ ᱨᱮᱠᱚ ᱛᱤᱸᱜᱩᱭᱮᱱᱟ᱾ तब ये कुरूप और दुर्बल गाय उन सात सुंदर और मोटी मोटी गायों को खा गई। तब फिरौन जाग उठा। ᱛᱚᱵᱮ ᱩᱱᱠᱩ ᱨᱚᱦᱚᱲ ᱜᱟᱹᱭ ᱫᱚ ᱩᱱᱠᱩ ᱢᱚᱴᱟ ᱢᱚᱴᱟ ᱩᱱᱠᱩ ᱜᱟᱹᱭ ᱠᱚ ᱛᱟᱦᱮᱸ ᱠᱟᱱ, ᱩᱱᱠᱩ ᱢᱚᱴᱟ ᱜᱟᱹᱭ ᱠᱚ ᱡᱚᱢ ᱠᱮᱫ ᱠᱚᱣᱟ᱾ ᱛᱚᱵᱮ ᱱᱤᱱᱟᱹᱜ ᱠᱩᱠᱢᱩ ᱧᱮᱞ ᱠᱟᱛᱮ ᱯᱷᱟᱨᱟᱣ ᱨᱟᱡᱟ ᱫᱚᱭ ᱡᱟᱹᱯᱤᱫ ᱠᱷᱚᱡ ᱮᱵᱷᱮᱱ ᱱᱟ᱾ और वह फिर सो गया और दूसरा स्वप्न देखा कि एक दंगल में से सात मोटी और अच्छी अच्छी बालें निकली। और क्या देखा कि उनके पीछे सात बालें पतली और पुरवाई से मुरझाई हुई निकली। ᱵᱚᱞᱮ ᱪᱮᱫ ᱞᱮᱠᱟ ᱱᱚᱰᱮᱧ ᱢᱮᱱᱫᱟ, ᱥᱟᱛᱴᱤ ᱮᱠᱫᱚᱢ ᱢᱚᱡᱽ ᱢᱚᱴᱟ ᱢᱚᱴᱟ ᱜᱮᱞᱮ, ᱢᱚᱴᱟ ᱢᱚᱴᱟ ᱜᱮᱞᱮ ᱚᱸᱰᱮᱭ ᱧᱮᱞ ᱫᱟ᱾ ᱟᱨ ᱤᱱᱟᱹ ᱵᱟᱫ ᱨᱮ ᱟᱨᱦᱚᱸ ᱥᱟᱛᱴᱤ ᱮᱠᱫᱚᱢ ᱦᱚᱭ ᱛᱮ ᱡᱷᱟᱲᱟᱣ ᱟᱠᱟᱱ, ᱫᱟᱱᱟ ᱜᱮ ᱚᱱᱟ ᱫᱚ ᱵᱟᱹᱱᱩᱜᱼᱟ, ᱚᱱᱟ ᱨᱚᱦᱚᱲ ᱜᱮ ᱚᱱᱟ ᱜᱮᱞᱮ ᱚᱸᱰᱮ ᱧᱮᱞ ᱫᱟ᱾ ᱚᱱᱟ ᱢᱚᱴᱟ ᱜᱮᱞᱮ ᱴᱷᱮᱡ, ᱚᱱᱟ ᱢᱚᱡᱽ ᱢᱚᱡᱽ ᱮᱠᱫᱚᱢ ᱜᱮᱞᱮ ᱟᱠᱟᱱ, ᱚᱱᱟ ᱜᱮᱞᱮ ᱴᱷᱮᱡ ᱥᱮᱱ ᱠᱟᱛᱮ ᱱᱚᱣᱟ ᱨᱚᱦᱚᱲ ᱠᱟᱱ, ᱡᱷᱟᱲᱟᱣ ᱠᱟᱱ ᱚᱱᱟ ᱜᱮᱞᱮ ᱫᱚ ᱥᱮᱱ ᱠᱟᱛᱮ ᱚᱱᱟᱭ ᱪᱤᱠᱟᱹᱭᱮᱫᱟ? ᱚᱱᱟᱭ ᱡᱚᱢ ᱫᱟᱭ, ᱡᱚᱢ ᱩᱫ ᱫᱟᱭ, ᱚᱸᱰᱮᱭ ᱡᱚᱢ ᱫᱟ᱾ ᱚᱱᱠᱟ ᱚᱱᱟ ᱟᱭᱟᱜ ᱠᱩᱠᱢᱩ ᱨᱮᱭ ᱧᱮᱞ ᱫᱟ᱾ 8 ᱠᱟᱹᱞᱤ ᱨᱮ ᱢᱮᱱᱫᱟ, भोर को फिरौन का मन व्याकुल हुआ और उसने मिस्र के सब ज्योतिषियों और पंडितों को बुलवा भेजा और उनको अपने स्वप्न बताए, पर उनमें से कोई भी उनका फल फिरौन को न बता सका। ᱛᱚᱵᱮ ᱱᱚᱣᱟ ᱠᱩᱠᱢᱩ ᱵᱟᱵᱚᱫ ᱨᱮ ᱛᱮᱦᱮᱧ ᱟᱵᱚ ᱵᱚᱱ ᱵᱟᱰᱟᱭ ᱫᱟᱲᱮᱭᱟᱜ ᱠᱟᱱᱟ, ᱱᱩᱭ ᱯᱷᱟᱨᱟᱣ ᱨᱟᱡᱟ ᱫᱚ ᱚᱠᱟᱨᱮᱭ ᱛᱤᱸᱜᱩ ᱠᱟᱱᱟ? ᱱᱤᱞ ᱱᱟᱹᱭ, ᱱᱤᱞ ᱜᱟᱰᱟ ᱟᱲᱮ ᱨᱮᱭ ᱛᱤᱸᱜᱩ ᱠᱟᱱᱟ᱾ ᱟᱨ ᱚᱸᱰᱮ ᱚᱱᱟ ᱱᱤᱞ ᱜᱟᱰᱟ ᱠᱷᱚᱡ ᱥᱟᱛᱴᱤ ᱢᱚᱴᱟ ᱢᱚᱴᱟ ᱜᱟᱹᱭ ᱠᱚ ᱨᱟᱠᱟᱵ ᱦᱤᱡᱩᱜ ᱠᱟᱱᱟ ᱟᱨ ᱠᱚ ᱟᱹᱛᱤᱧ ᱠᱟᱱᱟ᱾ ᱟᱨ ᱤᱱᱟᱹ ᱛᱟᱭᱱᱚᱢ ᱛᱮ ᱟᱨᱦᱚᱸᱭ ᱧᱮᱞᱮᱫ ᱠᱚᱣᱟ, ᱟᱨᱦᱚᱸ ᱥᱟᱛᱴᱤ ᱨᱚᱦᱚᱲ ᱟᱨ ᱮᱠᱮᱱ ᱡᱟᱝ ᱠᱚ ᱧᱮᱞᱚᱜ ᱠᱟᱱ ᱩᱱᱠᱩ ᱜᱟᱹᱭ ᱠᱚ ᱨᱟᱠᱟᱵ ᱦᱤᱡᱩᱜ ᱠᱟᱱᱟ ᱟᱨ ᱩᱱᱠᱩ ᱢᱚᱴᱟ ᱜᱟᱹᱭ ᱠᱚ ᱡᱚᱢᱮᱫ ᱠᱚᱣᱟ᱾ ᱛᱚᱵᱮ ᱱᱚᱣᱟ ᱠᱩᱠᱢᱩᱭ ᱧᱮᱞ ᱵᱟᱫ ᱨᱮᱜᱮ ᱩᱱᱤ ᱫᱚᱭ ᱵᱮᱨᱮᱫ ᱠᱟᱱᱟ, ᱟᱨᱦᱚᱸ ᱢᱤᱫᱴᱮᱡ ᱮ ᱠᱩᱠᱢᱩᱭᱮᱫᱟ, ᱢᱮᱱᱫᱟᱭ ᱥᱟᱛᱴᱤ ᱮᱠᱫᱚᱢ ᱢᱚᱡᱽ ᱜᱮ ᱛᱮᱦᱮ ᱛᱮᱦᱮ ᱚᱱᱟ ᱜᱮᱞᱮᱣ ᱠᱟᱱᱟ, ᱫᱟᱱᱟ ᱛᱮ ᱯᱮᱨᱮᱡ, ᱮᱠᱫᱚᱢ ᱞᱟᱠᱞᱟᱠᱟᱜ ᱠᱟᱱᱟ᱾ ᱚᱱᱟ ᱜᱮᱞᱮ, ᱥᱟᱛᱴᱤ ᱜᱮᱞᱮ ᱧᱮᱞ ᱮᱫᱟ᱾ ᱟᱨ ᱚᱱᱟ ᱥᱟᱛᱴᱤ ᱜᱮᱞᱮ ᱴᱷᱮᱡ ᱟᱨᱦᱚᱸ ᱨᱚᱦᱚᱲ ᱡᱷᱟᱲᱟᱣ ᱟᱠᱟᱱ, ᱨᱚᱦᱚᱲ ᱡᱷᱟᱲᱟᱣ ᱟᱠᱟᱱ, ᱮᱠᱫᱚᱢ ᱫᱟᱱᱟ ᱜᱮ ᱵᱟᱹᱱᱩᱜᱼᱟ, ᱚᱱᱠᱟᱱ ᱜᱮᱞᱮ ᱚᱸᱰᱮ ᱧᱮᱞ ᱮᱫᱟ᱾ ᱟᱨ ᱚᱱᱟ ᱥᱟᱛᱴᱤ ᱜᱮᱞᱮ ᱚᱠᱟ ᱛᱟᱦᱮᱸ ᱮᱠᱫᱚᱢ ᱫᱟᱱᱟ ᱢᱮᱱᱟᱜ, ᱩᱱᱤ ᱨᱚᱦᱚᱲ ᱚᱱᱟ ᱜᱮᱞᱮ ᱴᱷᱮᱡ ᱩᱱᱤ ᱫᱟᱱᱟ ᱛᱮ ᱯᱮᱨᱮᱡ ᱟᱠᱟᱱ ᱚᱱᱟ ᱜᱮᱞᱮ ᱫᱚᱭ ᱡᱚᱢ ᱚᱪᱚᱜ ᱠᱟᱱᱟ᱾ ᱛᱚᱵᱮ ᱱᱚᱣᱟ ᱠᱩᱠᱢᱩ ᱵᱟᱫ ᱨᱮ ᱯᱷᱤᱨᱳᱱ ᱫᱚ, ᱯᱷᱟᱨᱟᱣ ᱨᱟᱡᱟ ᱫᱚᱭ ᱵᱮᱨᱮᱫ ᱮᱱᱟ, ᱮᱵᱷᱮᱱ ᱮᱱᱟᱭ ᱟᱨ ᱢᱤᱫ ᱮᱠᱫᱚᱢ ᱵᱚᱛᱚᱨ ᱥᱟᱞᱟᱜ ᱮ ᱵᱮᱨᱮᱫ ᱮᱱᱟ᱾ ᱟᱨ ᱜᱚᱴᱟ ᱟᱭᱟᱜ ᱚᱱᱟ ᱨᱟᱡᱽ ᱨᱮ ᱚᱠᱚᱭ ᱵᱷᱚᱵᱤᱥᱥᱚᱵᱟᱱᱤᱭᱮᱫ ᱠᱟᱱ ᱛᱟᱦᱮᱸᱫ, ᱚᱠᱚᱭ ᱠᱩᱠᱢᱩ ᱨᱮᱭᱟᱜ ᱵᱷᱮᱫ ᱠᱚ ᱞᱟᱹᱭ ᱫᱟᱲᱮᱭᱟᱜ, ᱚᱠᱚᱭ ᱯᱚᱱᱰᱤᱛ ᱠᱚ ᱠᱟᱱ ᱠᱚ, ᱚᱠᱚᱭ ᱥᱚᱥᱛᱚᱨ ᱵᱟᱰᱟᱭ ᱠᱚ ᱠᱟᱱ ᱠᱚ, ᱚᱠᱚᱭ ᱵᱷᱚᱵᱤᱥᱥᱚ ᱵᱟᱰᱟᱭ ᱠᱟᱱ ᱠᱚ, ᱚᱠᱚᱭ ᱚᱞᱚᱜ ᱯᱟᱲᱦᱟᱜ ᱠᱚ ᱯᱚᱱᱰᱤᱛ ᱠᱚ, ᱟᱨ ᱵᱟᱰᱟᱭ ᱵᱟᱰᱟᱭ ᱡᱚᱛᱚ ᱦᱚᱲ ᱚᱱᱟ ᱦᱚᱦᱚ ᱠᱟᱛᱮ ᱚᱱᱟ ᱠᱩᱠᱢᱩ ᱨᱮᱭᱟᱜ ᱵᱷᱮᱫ ᱩᱱᱤ ᱵᱟᱰᱟᱭ ᱥᱟᱱᱟ ᱠᱮᱫᱮᱭᱟ᱾ ᱢᱮᱱᱠᱷᱟᱱ ᱟᱭᱟᱜ ᱨᱟᱡᱽ ᱨᱮ ᱚᱠᱚᱭ ᱦᱚᱸ ᱚᱱᱟ ᱠᱩᱠᱢᱩ ᱨᱮᱭᱟᱜ ᱥᱚᱴᱷᱤᱠ, ᱚᱠᱚᱭ ᱦᱚᱸ ᱟᱭᱟᱜ ᱢᱚᱱᱮ ᱯᱩᱨᱟᱹᱜ ᱞᱮᱠᱟ ᱥᱮ ᱚᱱᱟ ᱟᱥᱚᱞ ᱡᱚᱥ ᱛᱮᱫ ᱪᱮᱫ ᱠᱟᱱᱟ, ᱚᱱᱟ ᱠᱩᱠᱢᱩ ᱨᱮᱭᱟᱜ ᱢᱚᱛᱞᱚᱵ ᱛᱮᱫ ᱪᱮᱫ ᱠᱟᱱᱟ, ᱚᱱᱟ ᱢᱚᱛᱞᱚᱵ ᱛᱮᱫ ᱵᱟᱠᱚ ᱞᱟᱹᱭ ᱫᱟᱲᱮᱭᱟᱫᱮᱭᱟ, ᱚᱱᱟ ᱠᱩᱠᱢᱩ ᱨᱮᱭᱟᱜ ᱵᱷᱮᱫ ᱵᱟᱠᱚ ᱞᱟᱹᱭ ᱫᱟᱲᱮᱭᱟᱫᱮᱭᱟ᱾ ᱪᱮᱫᱟᱜ ᱛᱮ ᱱᱚᱣᱟ ᱠᱩᱠᱢᱩ ᱵᱟᱫ ᱨᱮ ᱯᱷᱟᱨᱟᱣ ᱨᱟᱡᱟ ᱫᱚ ᱮᱠᱫᱚᱢᱮ ᱵᱚᱛᱚᱨ ᱞᱮᱱᱟ᱾ ᱢᱤᱫᱴᱤᱡ ᱩᱱᱤ ᱨᱮ ᱵᱤᱥᱣᱟᱹᱥ ᱛᱟᱦᱮᱸ ᱠᱟᱱᱟ, ᱢᱤᱫᱴᱤᱡ ᱩᱱᱤ ᱨᱮ ᱟᱹᱰᱤ ᱢᱟᱨᱟᱝ ᱵᱚᱛᱚᱨ ᱛᱟᱦᱮᱸ ᱠᱟᱱᱟ, ᱡᱟᱹᱨᱩᱲ ᱱᱚᱣᱟ ᱠᱩᱠᱢᱩ ᱵᱟᱫ ᱨᱮ ᱪᱮᱫ ᱪᱚ ᱦᱟᱸᱜ ᱤᱧᱟᱹᱜ ᱨᱟᱡᱽ ᱨᱮ ᱟᱹᱰᱤ ᱢᱟᱨᱟᱝ ᱟᱜ ᱜᱷᱚᱴᱚᱱᱟ ᱦᱩᱭᱩᱜᱼᱟ᱾ ᱟᱨ ᱚᱱᱟ ᱵᱟᱵᱚᱛ ᱨᱮ ᱩᱱᱤ ᱫᱚ ᱵᱟᱰᱟᱭ ᱥᱟᱱᱟᱭᱮᱫᱮ ᱠᱟᱱ ᱛᱟᱦᱮᱸᱫ, ᱚᱱᱟ ᱵᱟᱵᱚᱛ ᱨᱮ ᱢᱤᱫᱴᱮᱡ ᱩᱱᱤ ᱫᱚ ᱠᱟᱥᱛᱟᱜ ᱥᱟᱱᱟᱭᱮᱫᱮ ᱠᱟᱱ ᱛᱟᱦᱮᱸᱫᱼᱟ᱾ ᱚᱱᱟ ᱵᱟᱵᱚᱛ ᱨᱮ ᱩᱱᱤ ᱵᱟᱰᱟᱭ ᱥᱟᱱᱟ ᱠᱟᱛᱮ ᱩᱱᱤᱭᱟᱜ ᱨᱟᱡᱽ ᱪᱮᱫ ᱞᱮᱠᱟᱭ ᱥᱟᱢᱵᱲᱟᱣᱟ, ᱩᱱᱤᱭᱟᱜ ᱨᱟᱡᱽ ᱞᱟᱹᱜᱤᱫ ᱛᱮ ᱪᱮᱫ ᱞᱮᱠᱟᱭ ᱡᱚᱜᱟᱲᱟ, ᱩᱱᱤᱭᱟᱜ ᱨᱟᱡᱽ ᱪᱮᱫ ᱞᱮᱠᱟ ᱟᱡ ᱮ ᱪᱟᱞᱟᱣ ᱵᱮᱱᱟᱣ ᱛᱟᱭᱟ, ᱚᱱᱟ ᱵᱟᱵᱚᱛ ᱨᱮ ᱥᱚᱱᱛᱚᱨᱚᱜ ᱞᱟᱹᱜᱤᱫ ᱮᱠᱫᱚᱢ ᱞᱟᱦᱟ ᱠᱷᱚᱡ ᱵᱟᱰᱟᱭ ᱥᱟᱱᱟᱭᱮᱫᱮ ᱠᱟᱱ ᱛᱟᱦᱮᱸᱫᱼᱟ᱾ ᱢᱮᱱᱠᱷᱟᱱ ᱚᱠᱚᱭ ᱦᱚᱸ ᱯᱩᱥᱴᱟᱹᱣ ᱛᱮ ᱵᱟᱠᱚ ᱞᱟᱹᱭ ᱫᱟᱲᱮᱭᱟᱫᱮᱭᱟ, ᱚᱠᱚᱭ ᱦᱚᱸ ᱥᱟᱹᱦᱤ ᱥᱟᱹᱦᱤ, ᱢᱮᱛᱟᱜ ᱢᱮ, ᱟᱥᱚᱞ ᱢᱚᱛᱞᱚᱵ ᱛᱮ ᱵᱷᱮᱫ ᱵᱟᱠᱚ ᱵᱷᱟᱸᱜᱟᱣ ᱫᱟᱲᱮᱭᱟᱫᱮᱭᱟ᱾ ᱛᱚᱵᱮ ᱱᱚᱰᱮ ᱯᱷᱟᱨᱟᱣ ᱨᱟᱡᱟ ᱮᱠᱫᱚᱢᱮ ᱵᱷᱟᱵᱽᱱᱟᱭᱮᱱᱟ, ᱟᱹᱰᱤ ᱪᱤᱱᱛᱟᱹ ᱨᱮ ᱯᱟᱲᱟᱣᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱱᱚᱣᱟ ᱯᱟᱴ ᱠᱷᱚᱡ ᱛᱤᱦᱤᱧ ᱟᱵᱚ ᱢᱤᱫᱴᱮᱡ ᱩᱥᱠᱩᱨᱟᱜ ᱵᱚᱱ ᱧᱟᱢ ᱮᱫᱟ᱾ ᱤᱥᱚᱨ ᱦᱚᱸ ᱟᱵᱚᱣᱟᱜ ᱡᱤᱭᱚᱱ ᱨᱮ ᱚᱠᱟ ᱚᱠᱟ ᱢᱤᱫ ᱫᱚᱢ ᱱᱚᱝᱠᱟ ᱦᱩᱭᱩᱜ ᱠᱟᱱᱟ ᱡᱮ ᱠᱤ ᱠᱩᱠᱢᱩ ᱦᱚᱛᱮ ᱛᱮ ᱚᱱᱟ ᱫᱚᱨᱥᱚᱱᱮ ᱮᱢᱟᱵᱚᱱ ᱠᱟᱱᱟ᱾ ᱟᱨ ᱟᱵᱚ ᱠᱚᱭᱡᱚᱝ ᱥᱮᱫ ᱞᱮᱠᱟᱛᱮ ᱚᱱᱟ ᱤᱥᱚᱨ ᱴᱷᱮᱱ ᱵᱚᱱ ᱱᱮᱦᱚᱨ ᱞᱮᱱᱠᱷᱟᱡ, ᱤᱥᱚᱨ ᱴᱷᱮᱱ ᱡᱩᱫᱤ ᱵᱟᱹᱲᱤᱡᱟᱜ ᱠᱩᱠᱢᱩ ᱟᱢᱮᱢ ᱧᱮᱞᱮᱫ ᱠᱟᱱ ᱠᱷᱟᱡ, ᱟᱨᱮᱢ ᱠᱟᱥᱛᱟᱣ ᱞᱮᱱᱠᱷᱟᱡ, ᱤᱥᱚᱨ ᱴᱷᱮᱱ ᱠᱚᱭᱡᱚᱝ ᱞᱮᱠᱷᱟᱡ, ᱟᱢ ᱤᱥᱚᱨ ᱚᱱᱟ ᱠᱷᱚᱡ ᱥᱟᱢᱲᱟᱜ ᱞᱟᱹᱜᱤᱫ, ᱚᱱᱟ ᱠᱷᱚᱡ ᱥᱚᱱᱛᱚᱨᱚᱜ ᱞᱟᱹᱜᱤᱫ ᱢᱤᱫᱴᱮᱡ ᱩᱯᱟᱹᱭᱮ ᱮᱢᱟᱢ ᱠᱟᱱᱟ᱾ ᱥᱮ ᱠᱩᱠᱢᱩ ᱦᱚᱛᱮ ᱛᱮ ᱵᱟᱭᱵᱮᱞ ᱨᱮ ᱟᱨᱦᱚᱸ ᱟᱭᱢᱟ ᱩᱛᱟᱹᱨ ᱱᱚᱝᱠᱟᱱ ᱱᱚᱝᱠᱟᱱᱟᱜ ᱜᱷᱚᱴᱚᱱᱟ ᱠᱚ ᱢᱮᱱᱟᱜᱼᱟ, ᱡᱮ ᱠᱤ ᱤᱥᱚᱨ ᱫᱚ ᱟᱡᱨᱮᱱ ᱜᱩᱛᱤ ᱠᱚ ᱠᱩᱠᱢᱩ ᱦᱚᱛᱮ ᱛᱮ ᱫᱚᱨᱥᱚᱱᱮ ᱮᱢ ᱠᱟᱜ ᱠᱚᱣᱟ, ᱠᱩᱠᱢᱩ ᱦᱚᱛᱮ ᱛᱮ ᱞᱟᱹᱭ ᱠᱟᱜ ᱠᱚᱣᱟ᱾ ᱡᱩᱫᱤ ᱯᱨᱚᱵᱷᱩ ᱡᱤᱥᱩ ᱢᱟᱹᱥᱤ ᱡᱟᱱᱟᱢ ᱞᱟᱦᱟᱨᱮ ᱚᱠᱚᱭ ᱫᱚ ᱢᱟᱨᱤᱭᱟᱢ ᱨᱮᱱ ᱵᱟᱵᱟ ᱦᱚᱲᱮ ᱛᱟᱦᱮᱸ ᱠᱟᱱ, ᱢᱟᱨᱤᱭᱟᱢ ᱨᱮᱱ ᱵᱟᱵᱟ ᱦᱚᱲᱮ ᱡᱟᱶᱟᱭᱮ ᱛᱟᱦᱮᱸ ᱠᱟᱱ, ᱩᱱᱤ ᱡᱳᱥᱮᱯ ᱦᱚᱸ ᱠᱩᱠᱢᱩ ᱥᱮᱫ ᱞᱮᱠᱟᱛᱮ ᱤᱥᱚᱨ ᱢᱤᱫᱴᱮᱱ ᱵᱟᱰᱟᱭ ᱨᱮᱭᱟᱜ ᱠᱟᱛᱷᱟ ᱩᱱᱤ ᱞᱟᱹᱭ ᱫᱤ ᱛᱟᱦᱮᱸᱧᱟ᱾ ᱟᱨ ᱤᱥᱚᱨ ᱩᱱᱤ ᱠᱩᱠᱢᱩ ᱦᱚᱛᱮ ᱛᱮᱜᱮ ᱞᱟᱹᱭ ᱫᱤ ᱠᱟᱱ ᱛᱟᱦᱮᱸᱧᱟ᱾ ᱠᱩᱠᱢᱩ ᱦᱚᱛᱮ ᱛᱮ ᱩᱱᱤ ᱵᱟᱰᱟᱭ ᱦᱚᱪᱚ ᱞᱮᱫᱮᱭᱟ ᱡᱮ ᱠᱤ ᱟᱢ ᱫᱚ ᱱᱚᱝᱠᱟ ᱱᱚᱝᱠᱟ ᱦᱩᱭᱩᱜ ᱛᱟᱢᱟ, ᱱᱚᱝᱠᱟᱭ ᱟᱢ ᱠᱟᱹᱢᱤ ᱦᱩᱭᱩᱜ ᱛᱟᱢᱟ, ᱱᱚᱝᱠᱟ ᱞᱮᱠᱟ ᱟᱢ ᱪᱤᱠᱟᱭ ᱦᱩᱭᱩᱜ ᱛᱟᱢᱟ, ᱡᱮ ᱠᱤ ᱟᱢᱟᱜ ᱡᱤᱭᱚᱱ ᱨᱮ ᱥᱮ ᱟᱢ ᱨᱮ ᱱᱚᱣᱟ ᱡᱤᱢᱢᱟᱹ ᱠᱟᱹᱢᱤ ᱛᱮᱦᱮᱧ ᱟᱢᱮᱢ ᱧᱟᱢ ᱮᱫᱟ᱾ ᱟᱫᱚ ᱛᱮᱦᱮᱧ ᱱᱩᱭ ᱯᱷᱟᱨᱟᱣ ᱨᱟᱡᱟ ᱚᱠᱟ ᱠᱩᱠᱢᱩ ᱨᱮᱭᱟᱜ ᱚᱱᱟ ᱟᱵᱚ ᱚᱠᱟ ᱜᱷᱚᱴᱚᱱᱟ ᱵᱚᱱ ᱟᱸᱡᱚᱢᱮᱫ ᱠᱟᱱ ᱥᱮ ᱱᱚᱣᱟ ᱯᱟᱴ ᱨᱮᱵᱚᱱ ᱯᱟᱲᱦᱟᱣ ᱠᱮᱫ, ᱱᱚᱝᱠᱟ ᱜᱮ ᱟᱵᱚᱣᱟᱜ ᱡᱤᱭᱚᱱ ᱨᱮᱦᱚᱸ ᱟᱹᱰᱤ ᱟᱭᱢᱟ ᱫᱷᱚᱢ ᱦᱩᱭᱩᱜ ᱠᱟᱱᱟ ᱡᱮ ᱠᱤ ᱠᱩᱠᱢᱩ ᱦᱚᱛᱮ ᱛᱮ ᱟᱵᱚ ᱚᱱᱟ ᱵᱚᱱ ᱵᱟᱰᱟᱭ ᱮᱫᱟ᱾ ᱟᱫᱚ ᱫᱮᱞᱟ ᱵᱚᱱ ᱠᱚᱭ ᱡᱚᱝᱟ ᱡᱮ ᱠᱤ ᱤᱥᱚᱨ ᱛᱩᱞᱩᱡ ᱟᱵᱚ ᱵᱤᱥᱮᱥ ᱢᱚᱛᱞᱚᱵ ᱵᱚᱱ ᱫᱚᱦᱚ ᱫᱟᱲᱮᱭᱟᱜ, ᱥᱮ ᱟᱵᱚᱣᱟᱜ ᱡᱤᱭᱚᱱ ᱨᱮ ᱡᱟᱦᱟᱱᱟᱜ ᱢᱩᱥᱠᱤᱞ ᱜᱷᱚᱴᱚᱱᱟ ᱠᱚ ᱦᱩᱭᱩᱜ ᱠᱷᱟᱱ ᱚᱱᱟ ᱠᱷᱚᱡ ᱟᱵᱚ ᱵᱚᱱ ᱥᱚᱱᱛᱚᱨ ᱫᱟᱲᱮᱭᱟᱜ᱾ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱛᱮᱦᱮᱧᱟᱜ ᱱᱚᱣᱟ ᱵᱷᱤᱰᱤᱭᱳ ᱦᱚᱛᱮ ᱛᱮ ᱟᱞᱮ ᱞᱮ ᱵᱟᱰᱟᱭ ᱠᱟᱜᱼᱟ ᱪᱮᱫ ᱞᱮᱠᱟ ᱯᱷᱟᱨᱟᱣ ᱨᱟᱡᱟ ᱢᱤᱫᱴᱮᱡ ᱫᱚᱨᱥᱚᱱ ᱟᱢᱮᱢ ᱮᱢᱟᱣᱟᱭ ᱠᱟᱱᱟ᱾ ᱚᱱᱟ ᱠᱩᱠᱢᱩ ᱨᱮᱭᱟᱜ ᱵᱷᱮᱫ ᱩᱱᱤ ᱵᱟᱰᱟᱭ ᱥᱟᱱᱟᱭᱮᱫᱮ ᱠᱟᱱ ᱛᱟᱦᱮᱸᱱᱟ ᱯᱨᱚᱵᱷᱩ, ᱢᱮᱱᱠᱷᱟᱡ ᱟᱭᱟᱜ ᱨᱟᱡᱽ ᱨᱮ ᱪᱮᱫ ᱞᱮᱠᱟᱱᱟᱜ ᱪᱮᱫ ᱠᱚ ᱦᱩᱭ ᱠᱚᱜᱼᱟ, ᱚᱱᱟ ᱜᱟᱹᱭ ᱵᱟᱵᱚᱛ ᱨᱮ ᱠᱩᱠᱢᱩᱭ ᱧᱮᱞ ᱮᱫᱟ᱾ ᱢᱚᱴᱟ ᱢᱚᱴᱟ ᱜᱟᱹᱭ ᱟᱨ ᱨᱚᱦᱚᱲ ᱜᱟᱹᱭ ᱠᱚ ᱦᱮᱡ ᱠᱟᱛᱮ ᱩᱱᱠᱩ ᱢᱚᱴᱟ ᱜᱟᱹᱭ ᱠᱚ ᱡᱚᱢᱮᱫ ᱠᱚᱣᱟ᱾ ᱛᱮᱦᱮ ᱛᱮᱦᱮ ᱜᱮᱞᱮ ᱠᱚᱧ ᱧᱮᱞ ᱮᱫᱟ ᱟᱨ ᱦᱚᱭ ᱛᱮ ᱡᱷᱟᱲᱟᱣ ᱟᱠᱟᱱ ᱨᱚᱦᱚᱲ ᱜᱮᱞᱮ, ᱚᱱᱟ ᱢᱚᱴᱟ ᱜᱮᱞᱮ, ᱫᱟᱱᱟ ᱛᱮ ᱯᱮᱨᱮᱡ ᱟᱠᱟᱱ ᱜᱮᱞᱮ ᱫᱚᱭ ᱡᱚᱢ ᱮᱫᱟ᱾ ᱱᱚᱣᱟ ᱵᱟᱵᱚᱛ ᱨᱮ ᱩᱱᱤ ᱮᱠᱫᱚᱢ ᱵᱟᱰᱟᱭ ᱥᱟᱱᱟᱭᱮᱫᱮ ᱠᱟᱱ ᱛᱟᱦᱮᱸᱱᱟ, ᱢᱮᱱᱠᱷᱟᱱ ᱥᱟᱹᱦᱤ ᱴᱷᱟᱹᱭ, ᱥᱟᱹᱦᱤ ᱡᱟᱭᱜᱟ ᱚᱠᱚᱭ ᱴᱷᱮᱡ ᱩᱱᱤ ᱟᱸᱡᱚᱢ ᱮᱫᱟ, ᱱᱚᱣᱟ ᱵᱷᱤᱰᱤᱭᱳ ᱨᱮ ᱟᱨᱦᱚᱸ ᱞᱮ ᱵᱟᱰᱟᱭᱟ᱾ ᱤᱥᱚᱨ ᱵᱟᱵᱟ, ᱟᱞᱮ ᱦᱚᱸ ᱟᱢ ᱴᱷᱮᱱ ᱞᱮ ᱡᱤᱢᱟᱹᱜ ᱠᱟᱱᱟ, ᱟᱢᱟᱜ ᱠᱟᱛᱷᱟ ᱠᱚ ᱦᱚᱛᱮ ᱛᱮ ᱟᱭᱢᱟ ᱫᱚᱨᱥᱚᱱ, ᱟᱭᱢᱟ ᱵᱟᱰᱟᱭᱟᱜ ᱞᱮ ᱧᱟᱢ ᱮᱫᱟ᱾ ᱟᱞᱮ ᱡᱚᱛᱚ ᱠᱚ ᱟᱢ ᱴᱷᱮᱱ ᱞᱮ ᱡᱤᱢᱟᱹᱜ ᱠᱟᱱᱟ, ᱟᱢ ᱜᱮ ᱜᱚᱲᱚ ᱟᱨ ᱵᱷᱚᱨ ᱞᱮᱢᱮ᱾ ᱛᱤᱱᱟᱹᱜ ᱱᱚᱣᱟ ᱵᱷᱤᱰᱤᱭᱳ ᱠᱚ ᱧᱮᱞᱮᱫ ᱠᱟᱱ ᱵᱚᱭᱦᱟ ᱠᱚ, ᱵᱷᱚᱨ ᱟᱨ ᱥᱟᱹᱦᱟᱹᱭ ᱠᱚᱢᱮ, ᱫᱟᱭᱟᱣ ᱠᱚᱢᱮ, ᱩᱱᱠᱩᱣᱟᱜ ᱜᱷᱟᱨᱚᱸᱡᱽ ᱨᱮ ᱟᱢ ᱛᱟᱦᱮᱱ ᱢᱮ, ᱟᱨ ᱱᱚᱝᱠᱟ ᱜᱮ ᱟᱢ ᱨᱮ ᱡᱟᱢᱟᱲᱚᱜ ᱨᱮᱭᱟᱜ ᱢᱤᱫᱴᱮᱱ ᱵᱷᱚᱨ ᱟᱨ ᱥᱟᱹᱦᱟᱹᱭ ᱟᱨ ᱡᱤᱢᱟᱹ ᱠᱟᱹᱢᱤ ᱮᱢᱟ ᱠᱚᱢᱮ᱾ ᱱᱚᱣᱟ ᱠᱚᱭ ᱡᱚᱝ ᱟᱸᱡᱚᱢ ᱢᱮ, ᱠᱚᱭ ᱫᱟᱞᱮ ᱟᱢ ᱨᱮᱱ ᱮᱥᱠᱟᱨ ᱡᱟᱱᱟᱢ ᱦᱚᱯᱚᱱ ᱟᱞᱮ ᱨᱮᱱ ᱵᱟᱵᱟᱧᱪᱟᱣ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱦᱚᱛᱮ ᱛᱮ ᱛᱮᱦᱮᱧ ᱟᱵᱚ ᱚᱠᱟ ᱵᱚᱱ ᱵᱟᱰᱟᱭ ᱠᱮᱫ, ᱡᱮ ᱠᱤ ᱯᱷᱟᱨᱟᱣ ᱨᱟᱡᱟ ᱱᱚᱰᱮᱭ ᱠᱩᱠᱢᱩᱭᱮᱫᱟ ᱟᱨ ᱚᱱᱟ ᱠᱩᱠᱢᱩ ᱨᱮᱭᱟᱜ ᱵᱷᱮᱫ ᱪᱮᱫ ᱞᱮᱠᱟᱛᱮᱭ ᱵᱟᱰᱟᱭᱮᱫᱟ, ᱟᱵᱚ ᱫᱚ ᱫᱚᱥᱟᱨ ᱵᱷᱤᱰᱤᱭᱳ ᱨᱮ ᱟᱵᱚ ᱵᱚᱱ ᱵᱟᱰᱟᱭᱟ ᱡᱮ ᱠᱤ ᱚᱱᱟ ᱠᱩᱠᱢᱩ ᱨᱮᱭᱟᱜ ᱵᱷᱮᱫ ᱫᱚ ᱪᱮᱫ ᱞᱮᱠᱟᱛᱮ ᱦᱟᱸᱜ ᱵᱟᱰᱟᱭᱮᱫᱟ᱾ ᱱᱚᱣᱟ ᱨᱮᱭᱟᱜ ᱫᱚᱥᱟᱨ ᱯᱟᱨᱴ ᱟᱨᱦᱚᱸ ᱵᱷᱤᱰᱤᱭᱳ ᱦᱤᱡᱩᱜᱼᱟ, ᱚᱱᱟᱨᱮ ᱟᱵᱚ ᱵᱚᱱ ᱵᱟᱰᱟᱭ ᱫᱟᱲᱮᱭᱟᱜᱼᱟ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ, ᱚᱱᱟ ᱨᱮᱵᱚᱱ ᱵᱟᱰᱟᱭᱟ ᱱᱚᱣᱟ ᱵᱷᱤᱰᱤᱭᱳ ᱨᱮᱭᱟᱜ ᱜᱮ ᱡᱮ ᱠᱤ ᱯᱷᱟᱨᱟᱣ ᱨᱟᱡᱟ ᱟᱨᱦᱚᱸ ᱚᱱᱟ ᱟᱭᱟᱜ ᱠᱩᱠᱢᱩ ᱨᱮᱭᱟᱜ ᱵᱷᱮᱫ ᱫᱚ ᱚᱠᱚᱭ ᱞᱟᱹᱭᱟᱭ ᱠᱟᱱᱟ ᱟᱨ ᱪᱮᱫ ᱞᱮᱠᱟᱛᱮ ᱟᱡ ᱵᱟᱰᱟᱭᱮᱫᱟ, ᱚᱱᱟ ᱵᱟᱵᱚᱛ ᱨᱮ ᱦᱟᱸᱜ ᱵᱚᱱ ᱵᱟᱰᱟᱭᱟ᱾ ᱚᱱᱟ ᱤᱭᱟᱹᱛᱮ ᱵᱷᱤᱰᱤᱭᱳ ᱢᱟ ᱡᱟᱣᱜᱮ ᱧᱮᱞ ᱤᱫᱤᱭ ᱛᱟᱵᱚᱱ ᱯᱮ ᱟᱨ ᱥᱟᱵᱥᱠᱨᱟᱭᱤᱵ ᱠᱟᱜ ᱯᱮ, ᱡᱮᱢᱚᱱ ᱡᱚᱛᱚ ᱵᱷᱤᱰᱤᱭᱳ ᱟᱢᱮᱢ ᱧᱟᱢ ᱫᱟᱲᱮᱭᱟᱜ ᱟᱨᱮᱢ ᱵᱩᱡᱽ ᱫᱟᱲᱮᱭᱟᱜ᱾ ᱛᱚᱵᱮ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ᱾